ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱨ ᱟᱥᱚᱜ ᱟᱹᱧ ᱟᱯᱮ ᱥᱟᱱᱟᱢ ᱠᱚ ᱱᱟᱯᱟᱭ ᱨᱮᱯᱮ ᱛᱟᱦᱮᱱᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱛᱚ ᱤᱧ ᱵᱟᱥ ᱨᱤᱧ ᱫᱮᱡ ᱟᱠᱟᱱᱟ, ᱛᱚ ᱨᱟᱣᱩᱨᱠᱮᱞᱟ ᱪᱟᱞᱟᱣ ᱦᱩᱭᱩᱜ ᱠᱟᱱᱟ᱾ ᱨᱟᱣᱩᱨᱠᱮᱞᱟ ᱞᱟᱹᱭ ᱞᱟᱹᱭᱛᱮ ᱱᱚᱜᱼᱚᱭ ᱛᱚ ᱨᱟᱣᱩᱨᱠᱮᱞᱟ ᱦᱚᱸ ᱥᱮᱴᱮᱨᱮᱱ ᱜᱮᱭᱟ᱾ ᱱᱚᱜᱼᱚᱭ ᱨᱟᱣᱩᱨᱠᱮᱞᱟ ᱦᱚᱸᱞᱤᱧ ᱥᱮᱴᱮᱨᱮᱱ ᱜᱮᱭᱟ ᱟᱨ ᱢᱤᱫᱴᱮᱡ ᱫᱤᱫᱤ ᱥᱟᱞᱟᱜ ᱞᱤᱧ ᱪᱟᱞᱟᱜ ᱠᱟᱱᱟ᱾ ᱟᱨ ᱨᱟᱣᱩᱨᱠᱮᱞᱟ ᱨᱮ ᱵᱷᱟᱭᱟ ᱠᱟᱛᱮ ᱟᱨᱦᱚᱸ ᱚᱸᱰᱮ ᱠᱷᱚᱱ ᱦᱟᱣᱲᱟ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱢᱟᱲᱟᱝ ᱥᱮᱱ ᱱᱚᱜᱼᱚ ᱱᱚᱝᱠᱟ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱱᱚᱣᱟ ᱫᱚ ᱟᱹᱰᱤ ᱫᱤᱱ ᱯᱚᱨᱮ ᱨᱟᱣᱩᱨᱠᱮᱞᱟᱧ ᱦᱮᱡ ᱮᱱᱟ, ᱠᱚᱢ ᱥᱮ ᱠᱚᱢ 6 ᱵᱚᱨᱥᱚ ᱯᱚᱨᱮ ᱜᱮ᱾ ᱟᱫᱚ ᱟᱹᱰᱤ ᱵᱮᱥᱤᱧ ᱵᱩᱡᱷᱟᱹᱣ ᱠᱮᱜᱼᱟ ᱨᱟᱣᱩᱨᱠᱮᱞᱟ ᱵᱟᱡᱟᱨ᱾ ᱟᱨ ᱚᱸᱰᱮ ᱯᱟᱞᱮ ᱠᱟᱹᱴᱤᱡ ᱪᱩᱞᱩᱝ ᱵᱟᱝ ᱧᱮᱞᱚᱜ ᱠᱟᱱᱟ, ᱚᱸᱰᱮ ᱢᱚᱱᱫᱤᱨ ᱢᱮᱱᱟᱜᱼᱟ ᱢᱤᱫᱴᱮᱡ, ᱡᱚᱭᱫᱮᱵ ᱵᱟᱴᱤᱠᱟ ᱠᱚ ᱞᱟᱹᱭᱟ᱾ ᱛᱚ ᱚᱱᱟ ᱴᱷᱤᱠ ᱢᱚᱛᱚ ᱵᱟᱝ ᱧᱮᱞ ᱞᱮᱱᱟ᱾ ᱛᱚ ᱪᱚᱞᱚ ᱴᱷᱤᱠ ᱜᱮᱭᱟ, ᱟᱨ ᱢᱤᱫ ᱫᱤᱱᱤᱧ ᱫᱮᱠᱷᱟᱣ ᱟᱯᱮᱭᱟ ᱚᱱᱟ ᱢᱚᱱᱫᱤᱨ ᱮᱱᱛᱮᱱ᱾ ᱛᱚ ᱱᱚᱜᱼᱚᱭ ᱛᱚᱨᱟ ᱪᱟᱞᱟᱣ ᱦᱩᱭᱩᱜ ᱠᱟᱱᱟ᱾ ᱛᱚ ᱱᱤᱛᱚᱜ ᱵᱟᱥ ᱠᱷᱚᱱ ᱟᱬᱜᱚ ᱦᱩᱭᱱᱟ᱾ ᱵᱟᱥ ᱠᱷᱚᱱ ᱟᱬᱜᱚ ᱠᱟᱛᱮ ᱚᱲᱟᱜ ᱥᱮᱱ ᱪᱟᱞᱟᱣ ᱦᱩᱭᱩᱜ ᱠᱟᱱᱟ ᱢᱤᱫᱴᱮᱡ ᱫᱤᱫᱤ ᱥᱟᱞᱟᱜ ᱥᱠᱩᱴᱤ ᱛᱮᱜᱮ᱾ ᱮᱱᱠᱷᱟᱱ ᱚᱲᱟᱜ ᱠᱷᱚᱱ ᱠᱚ ᱟᱹᱜᱩ ᱞᱮᱫᱼᱟ ᱥᱠᱩᱴᱤ ᱫᱚ᱾ ᱛᱚ ᱱᱚᱜᱼᱚᱭ ᱥᱮᱴᱮᱨ ᱦᱩᱭᱱᱟ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ ᱤᱧ ᱯᱟᱥᱴᱟ ᱠᱷᱚᱱ᱾ ᱟᱨ ᱡᱟᱦᱟᱸ ᱞᱮᱠᱟ ᱯᱮ ᱵᱟᱰᱟᱭ ᱠᱮᱭᱟ, ᱤᱧ ᱫᱚ ᱨᱟᱣᱩᱨᱠᱮᱞᱟᱧ ᱦᱮᱡ ᱟᱠᱟᱱᱟ᱾ ᱟᱵᱟᱨ ᱨᱟᱣᱩᱨᱠᱮᱞᱟ ᱠᱷᱚᱱ ᱠᱳᱞᱠᱟᱛᱟ ᱪᱟᱞᱟᱜ ᱦᱩᱭᱩᱜᱼᱟ᱾ ᱛᱚ ᱨᱟᱹᱥᱠᱟᱹ ᱯᱮ ᱧᱮᱞᱮᱫ ᱛᱤᱧᱟᱹ ᱛᱚ? ᱟᱹᱰᱤ ᱨᱟᱹᱥᱠᱟᱹ ᱜᱮ᱾ ᱵᱟᱹᱠᱤ ᱯᱷᱮᱢᱤᱞᱤ ᱥᱟᱞᱟᱜ ᱫᱚ ᱵᱟᱹᱧ ᱪᱟᱞᱟᱜ ᱠᱟᱱᱟ, ᱢᱟᱱᱮ ᱯᱷᱮᱢᱤᱞᱤ ᱜᱮ, ᱵᱟᱹᱠᱤ ᱤᱧ ᱨᱮᱱ ᱯᱷᱮᱢᱤᱞᱤ ᱫᱚ ᱵᱟᱝ, ᱟᱨ ᱢᱤᱫᱴᱮᱡ ᱫᱤᱫᱤ ᱨᱮᱱ ᱯᱷᱮᱢᱤᱞᱤ ᱠᱚ ᱥᱟᱞᱟᱜ ᱤᱧ ᱪᱟᱞᱟᱜ ᱠᱟᱱᱟ᱾ ᱮᱱᱠᱷᱟᱱ ᱠᱟᱹᱢᱤ ᱢᱮᱱᱟᱜᱼᱟ, ᱚᱱᱟ ᱪᱤᱠᱟᱹ ᱪᱟᱞᱟᱜ ᱦᱩᱭᱩᱜ ᱠᱟᱱᱟ᱾ ᱛᱚ ᱪᱚᱞᱚ ᱛᱚᱵᱮ, ᱛᱮᱦᱮᱧ ᱠᱷᱚᱱ ᱠᱳᱞᱠᱟᱛᱟ ᱨᱮᱱᱟᱜ ᱡᱚᱛᱚ ᱠᱤᱪᱷᱩ ᱵᱞᱚᱜ ᱟᱯᱮ ᱠᱚ ᱥᱟᱞᱟᱜ ᱤᱧ ᱥᱮᱭᱟᱨᱟ᱾ ᱟᱨ ᱫᱚ ᱨᱟᱣᱩᱨᱠᱮᱞᱟ ᱨᱮᱱᱟᱜ ᱵᱷᱤᱰᱤᱭᱳ ᱠᱟᱱᱟ, ᱛᱚ ᱱᱚᱣᱟ ᱵᱷᱤᱰᱤᱭᱳ ᱫᱚ ᱟᱯᱮ 28 ᱛᱟᱹᱨᱤᱠᱷ ᱯᱮ ᱧᱟᱢᱟ᱾ ᱛᱚ ᱚᱱᱟ ᱪᱤᱠᱟᱹ ᱛᱟᱺᱜᱤ ᱛᱟᱲᱟᱜ ᱨᱮ ᱛᱟᱦᱮᱸ ᱠᱚᱜ ᱯᱮ, ᱟᱨ ᱟᱯᱮ ᱠᱚ ᱥᱟᱞᱟᱜ ᱤᱧᱟᱹᱜ ᱡᱚᱛᱚ ᱠᱤᱪᱷᱩ ᱴᱨᱤᱯ ᱵᱞᱚᱜ ᱵᱷᱤᱰᱤᱭᱳ ᱟᱯᱮ ᱠᱚ ᱥᱟᱞᱟᱜ ᱤᱧ ᱥᱮᱭᱟᱨᱟ᱾ ᱛᱚ ᱪᱚᱞᱚ ᱛᱚᱵᱮ, ᱱᱤᱛᱚᱜ ᱚᱴᱳ ᱜᱟᱹᱰᱤ ᱦᱮᱡ ᱟᱠᱟᱱᱟ, ᱛᱚ ᱥᱴᱮᱥᱚᱱ ᱞᱮ ᱪᱟᱞᱟᱜᱼᱟ᱾ ᱚᱸᱰᱮ ᱠᱷᱚᱱ ᱴᱨᱮᱱ ᱢᱮᱱᱟᱜ ᱛᱟᱞᱮᱭᱟ, ᱤᱥᱯᱟᱛ ᱴᱨᱮᱱ᱾ ᱛᱚ ᱚᱸᱰᱮ ᱠᱷᱚᱱ ᱞᱮ ᱪᱟᱞᱟᱜᱼᱟ ᱠᱳᱞᱠᱟᱛᱟ᱾ ᱦᱮᱸ, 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 ᱪᱟᱞᱟᱜ᱾ ᱴᱷᱤᱠ ᱜᱮᱭᱟ, ᱛᱚᱵᱮ ᱚᱴᱳ ᱦᱮᱡ ᱮᱱᱟ, ᱪᱟᱞᱟᱜ ᱠᱟᱱᱟᱞᱮ, ᱧᱟᱯᱟᱢ ᱟᱵᱚᱱ ᱥᱴᱮᱥᱚᱱ ᱨᱮ᱾ ᱱᱚᱜᱼᱚᱭ ᱛᱚᱨᱟ ᱱᱚᱣᱟ ᱫᱚ ᱥᱮᱠᱴᱚᱨ 15 ᱨᱮᱱᱟᱜ ᱡᱟᱦᱮᱨ ᱠᱟᱱᱟ᱾ ᱟᱨ ᱱᱚᱜᱼᱚ ᱱᱚᱝᱠᱟ ᱟᱹᱰᱤ ᱪᱮᱦᱨᱟ ᱜᱮ ᱧᱮᱞᱚᱜ ᱠᱟᱱ ᱛᱟᱦᱮᱱᱟ ᱟᱨ ᱟᱹᱰᱤ ᱠᱩᱥᱤᱧ ᱵᱩᱡᱷᱟᱹᱣ ᱠᱮᱫᱟ᱾ ᱱᱚᱜᱼᱚᱭ ᱢᱤᱫᱴᱮᱡ ᱢᱟᱨᱠᱮᱴ ᱠᱟᱱᱟ, ᱪᱮᱫ ᱢᱟᱨᱠᱮᱴ ᱠᱚ ᱞᱟᱹᱭᱟ ᱛᱟᱨ ᱦᱤᱲᱤᱧ ᱠᱮᱜᱼᱟᱹᱧ᱾ ᱟᱪᱪᱷᱟᱧ ᱚᱞ ᱜᱚᱫ ᱠᱟᱜᱼᱟ, ᱦᱮᱸ ᱥᱮ᱾ I love Rourkela, ᱵᱟᱦ᱾ ᱟᱨ ᱱᱚᱣᱟ ᱢᱤᱫᱴᱮᱡ ᱯᱟᱨᱠ ᱠᱟᱱᱟ ᱟᱨ ᱱᱚᱰᱮ ᱫᱚ ᱢᱤᱫᱴᱮᱡ ᱜᱩᱱᱰᱤᱪᱟ ᱢᱚᱱᱫᱤᱨ ᱠᱟᱱᱟ, ᱜᱩᱱᱰᱤᱪᱟ ᱢᱚᱱᱫᱤᱨ᱾ ᱪᱚᱞᱚ ᱛᱚᱵᱮ ᱢᱟᱲᱟᱝ ᱥᱮᱱ᱾ ᱱᱚᱜᱼᱚᱭ ᱛᱚ ᱩᱱ ᱢᱟᱨᱟᱝ ᱵᱟᱲᱮ ᱫᱟᱨᱮ᱾ ᱟᱨ ᱱᱚᱣᱟ ᱵᱩᱨᱩ ᱛᱤᱱᱟᱹᱜ ᱱᱟᱯᱟᱭ ᱧᱮᱞᱚᱜ ᱠᱟᱱ ᱛᱟᱦᱮᱱᱟ᱾ ᱤᱧ ᱢᱟ ᱱᱮᱪᱟᱨ ᱥᱟᱞᱟᱜ ᱟᱹᱰᱤ ᱯᱷᱤᱫᱟ ᱜᱤᱭᱟᱹᱧ, ᱱᱮᱪᱟᱨ ᱟᱹᱰᱤ ᱡᱳᱨ ᱜᱤᱧ ᱠᱩᱥᱤᱭᱟᱜ ᱜᱮᱭᱟ᱾ ᱟᱨ ᱱᱚᱛᱮ ᱯᱟᱨᱠᱚᱢ ᱠᱚ, ᱤᱧ ᱢᱟ ᱢᱚᱱᱮ ᱢᱚᱱᱮ ᱛᱤᱧ ᱵᱷᱟᱹᱵᱤᱛᱟ ᱢᱤᱫᱴᱮᱱ ᱯᱟᱨᱠᱚᱢ ᱵᱟᱠᱷᱟᱱᱤᱧ ᱤᱫᱤ ᱛᱚᱨᱟᱭᱟ ᱟᱞᱮ ᱚᱲᱟᱜ ᱛᱮ᱾ ᱟᱨ ᱦᱟᱸᱰᱮ ᱯᱟᱞᱮ ᱵᱟᱝ ᱧᱮᱞᱚᱜᱚᱜ ᱠᱟᱱᱟ, ᱚᱸᱰᱮ ᱢᱤᱫᱴᱮᱱ ᱵᱚᱭᱥᱱᱚᱵ ᱫᱮᱵᱤ ᱢᱚᱱᱫᱤᱨ ᱢᱮᱱᱟᱜᱼᱟ᱾ ᱟᱨ ᱱᱚᱜᱼᱚᱭ ᱛᱚ ᱨᱟᱩᱨᱠᱮᱞᱟ ᱥᱴᱮᱥᱚᱱ ᱥᱮᱴᱮᱨᱮᱱᱟ᱾ ᱱᱤᱛᱚᱜ ᱟᱞᱮᱭᱟᱜ ᱴᱨᱮᱱ ᱦᱤᱡᱩᱜᱼᱟ ᱟᱨ ᱞᱮ ᱪᱟᱞᱟᱜᱼᱟ ᱦᱟᱣᱲᱟ᱾ ᱟᱨ ᱱᱤᱛᱚᱜ ᱱᱚᱜᱼᱚᱭ ᱴᱨᱮᱱ ᱦᱚᱸ ᱦᱮᱡ ᱮᱱᱟ, ᱥᱮᱴᱮᱨ ᱥᱮᱴᱮᱨ ᱛᱚᱨᱟ ᱜᱮ᱾ ᱪᱚᱞᱚ ᱛᱚᱵᱮ ᱴᱨᱮᱱ ᱨᱮᱵᱚᱱ ᱫᱮᱡ ᱞᱮᱱ ᱜᱮ᱾ ᱟᱨ ᱫᱮᱡ ᱠᱟᱛᱮ ᱦᱚᱸ ᱟᱲᱟᱜ ᱠᱮᱫ ᱜᱮᱭᱟᱭ᱾ ᱤᱧ ᱫᱮᱡ ᱨᱮᱱᱟᱜ ᱦᱚᱸ ᱵᱟᱹᱧ ᱧᱮᱞᱟ, ᱪᱮᱫᱟᱜ ᱥᱮ ᱵᱷᱤᱲ ᱛᱟᱦᱮᱸ ᱠᱟᱱᱟ, ᱵᱟᱹᱧ ᱠᱞᱤᱯ ᱵᱟᱹᱧ ᱦᱟᱛᱟᱣ ᱞᱟᱜᱼᱟ᱾ ᱮᱱᱠᱷᱟᱱ ᱪᱚᱞᱚ ᱛᱚᱵᱮ ᱢᱟᱲᱟᱝ ᱥᱮᱱ ᱵᱷᱤᱰᱤᱭᱳ ᱵᱚᱱ ᱧᱮᱞ ᱞᱮᱜᱮ᱾ ᱟᱨ ᱢᱤᱫᱴᱮᱡ ᱪᱮᱫ ᱜᱩᱢᱯᱷᱟ ᱧᱟᱢ ᱮᱱᱟ, ᱚᱱᱟ ᱫᱚ ᱵᱷᱩᱜᱟᱹᱜ ᱵᱩᱨᱩ, ᱵᱷᱩᱜᱟᱹᱜ ᱵᱩᱨᱩ ᱠᱟᱱᱟ᱾ ᱚᱱᱟ ᱪᱤᱠᱟ ᱠᱷᱟᱹᱞᱤ ᱵᱚᱛᱚᱨ ᱜᱤᱧ ᱵᱩᱡᱷᱟᱹᱣ ᱠᱮᱜᱼᱟ ᱢᱤᱫ ᱰᱚᱸᱰᱮᱠ ᱢᱟ᱾ ᱟᱨ ᱱᱚᱜᱼᱚᱭ ᱛᱚᱨᱟ ᱱᱤᱛᱚᱜ ᱴᱟᱴᱟ ᱦᱚᱸ ᱥᱮᱴᱮᱨ ᱮᱱᱟ᱾ ᱟᱨ ᱚᱠᱚᱭ ᱴᱟᱴᱟ ᱨᱮ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱮᱱᱠᱷᱟᱱ ᱨᱩᱣᱟᱹᱲ ᱡᱚᱦᱚᱜ ᱯᱟᱞᱮ ᱡᱩᱫᱤᱧ ᱧᱟᱯᱟᱢ ᱛᱚᱨᱟ ᱯᱮ ᱠᱷᱟᱱ ᱫᱚ ᱵᱮᱥᱤᱧ ᱵᱩᱡᱷᱟᱹᱣᱟ ᱤᱧ ᱦᱚᱸ᱾ ᱟᱨ ᱱᱚᱰᱮ ᱩᱱᱟᱹᱜ ᱮᱛᱚ ᱥᱟᱣᱩᱱᱰ ᱵᱩᱡᱷᱟᱹᱜ ᱠᱟᱱ ᱛᱟᱦᱮᱱᱟ ᱥᱮ, ᱤᱧ ᱡᱟᱦᱟᱸᱧ ᱨᱚᱲᱮᱫ ᱛᱟᱦᱮᱱᱟ ᱚᱱᱟ ᱟᱯᱮ ᱦᱚᱸ ᱵᱟᱯᱮ ᱟᱸᱡᱚᱢ ᱫᱟᱲᱮᱭᱟᱜᱼᱟ᱾ ᱮᱱᱠᱷᱟᱱ ᱚᱱᱟᱛᱮ ᱵᱷᱚᱭᱮᱥ ᱨᱮᱠᱚᱨᱰ, ᱵᱷᱚᱭᱮᱥ ᱮᱢ ᱠᱟᱛᱮᱧ ᱞᱟᱹᱭᱟᱫ ᱯᱮ ᱠᱟᱱᱟ ᱡᱮ ᱟᱹᱰᱤ ᱡᱳᱨ ᱩᱫᱽᱜᱟᱹᱨ ᱜᱮ ᱵᱩᱡᱷᱟᱹᱜ ᱠᱟᱱ ᱛᱟᱦᱮᱱᱟ᱾ ᱛᱚ ᱪᱮᱫ ᱞᱮᱠᱟ ᱪᱚ ᱨᱤᱢᱤᱞ ᱞᱮᱫᱟᱭ ᱟᱨ ᱰᱩᱸᱰᱨᱩ ᱰᱩᱸᱰᱨᱩ ᱞᱮᱫᱟᱭ, ᱮᱱᱠᱷᱟᱱ ᱫᱚ ᱢᱟᱱᱮ ᱩᱫᱽᱜᱟᱹᱨ ᱫᱷᱟᱨᱟ ᱵᱩᱡᱷᱟᱹᱜ ᱠᱟᱱ ᱛᱟᱦᱮᱱᱟ, ᱢᱟᱱᱮ ᱟᱹᱲᱤᱥ ᱜᱮ ᱵᱩᱡᱷᱟᱹᱜ ᱠᱟᱱ ᱛᱟᱦᱮᱱᱟ᱾ ᱱᱚᱜᱼᱚ ᱱᱚᱰᱮ ᱧᱮᱞ ᱯᱮ, ᱣᱤᱱᱰᱳ ᱠᱚ ᱞᱟᱹᱭ ᱠᱟᱜᱼᱟ, ᱵᱟᱠᱤ ᱣᱤᱱᱰᱳ ᱜᱮ ᱵᱟᱹᱱᱩᱜ ᱟᱱᱟ᱾ ᱟᱨ ᱱᱚᱰᱮ ᱣᱤᱱᱰᱳ ᱠᱚ ᱚᱞ ᱟᱠᱟᱫ ᱡᱮ 79 ᱵᱟᱨᱛᱷ ᱨᱮᱫᱚ ᱣᱤᱱᱰᱳ ᱠᱟᱱᱟ, ᱟᱨ ᱩᱠᱩᱨ ᱣᱤᱱᱰᱳ? ᱢᱮᱱᱠᱷᱟᱱ ᱦᱚᱭ ᱵᱟᱝ ᱦᱤᱡᱩᱜ ᱠᱟᱱ ᱠᱷᱟᱹᱛᱤᱨ ᱟᱫᱚ ᱟᱹᱰᱤ ᱢᱟᱱᱮ ᱵᱟᱝ ᱴᱷᱤᱠ ᱜᱮ ᱵᱩᱡᱷᱟᱹᱜ ᱠᱟᱱ ᱛᱟᱦᱮᱱᱟ᱾ ᱛᱚ ᱪᱚᱞᱚ ᱛᱚᱵᱮ ᱴᱷᱤᱠ ᱜᱮᱭᱟ, ᱱᱚᱣᱟ ᱮᱠᱥᱯᱤᱨᱤᱭᱮᱱᱥ ᱫᱚ ᱯᱩᱭᱞᱩ ᱫᱷᱟᱣ ᱫᱚ ᱵᱟᱝ ᱠᱟᱱᱟ, ᱟᱹᱰᱤ ᱵᱟᱨ ᱱᱤᱝᱠᱟᱹ ᱜᱮ ᱦᱟᱛᱟᱣ ᱦᱩᱭ ᱠᱟᱱᱟ᱾ ᱪᱮᱫ ᱮᱢ ᱪᱤᱠᱟᱹᱭᱟ, ᱥᱤᱴ ᱧᱟᱢ ᱟᱠᱟᱱ ᱵᱮᱲᱟ ᱨᱮ ᱪᱟᱞᱟᱜ ᱦᱩᱭᱩᱜᱼᱟ᱾ ᱟᱨ ᱱᱤᱛᱚᱜ ᱱᱚᱰᱮ ᱢᱮᱡᱤᱠ ᱧᱮᱞ ᱯᱮ, ᱟᱫᱚ ᱴᱨᱮᱱ ᱨᱮ ᱟᱹᱰᱤ ᱜᱟᱱ ᱨᱚᱠᱚᱢᱟᱜ ᱡᱤᱱᱤᱥ ᱠᱚ ᱫᱮᱠᱷᱟᱣ ᱜᱮᱭᱟ ᱠᱚ ᱥᱮ᱾ ᱛᱚ ᱪᱚᱞᱚ ᱴᱷᱤᱠ ᱜᱮᱭᱟ᱾ ᱟᱫᱚ ᱤᱧ ᱫᱚ ᱵᱟᱹᱧ ᱵᱟᱰᱟᱭ ᱫᱟᱲᱮ ᱞᱮᱫᱟ ᱡᱮ ᱱᱩᱭ ᱫᱚ ᱯᱷᱚᱨᱮᱱᱟᱨ ᱠᱟᱱᱟᱭ ᱥᱮ ᱡᱟᱦᱟᱱ ᱢᱟᱱᱮ ᱟᱡᱟᱜ ᱨᱳᱜᱽ ᱛᱟᱦᱮᱸ ᱠᱟᱱᱟ, ᱚᱱᱠᱟ ᱠᱚ ᱞᱟᱹᱭ ᱜᱮᱭᱟ ᱥᱮ᱾ ᱛᱚ ᱪᱚᱞᱚ, ᱟᱡ ᱢᱤᱫᱴᱮᱡ ᱠᱳᱥᱤᱥ ᱟᱠᱟᱫᱼᱟᱭ, ᱟᱡᱟᱜ ᱤᱱᱟᱹᱜ ᱢᱮᱡᱤᱠ ᱫᱮᱠᱷᱟᱣ ᱨᱮᱱᱟᱜ ᱯᱟᱣᱟᱨ ᱢᱮᱱᱟᱜ ᱛᱟᱭᱟ᱾ ᱱᱚᱜᱼᱚᱭ ᱧᱮᱞ ᱞᱮᱫᱟ ᱯᱮ ᱛᱤᱱᱟᱹᱜ ᱪᱚᱨᱚᱠ ᱵᱟᱦᱟ ᱩᱰᱩᱠ ᱦᱚᱪᱚ ᱠᱮᱜᱼᱟᱭ ᱠᱳᱠᱟ ᱠᱳᱞᱟ ᱠᱷᱚᱱ᱾ ᱟᱨ ᱱᱚᱜᱼᱚᱭ ᱛᱚᱨᱟ ᱥᱮᱴᱮᱨᱮᱱᱟ ᱦᱟᱣᱲᱟ ᱥᱴᱮᱥᱚᱱ᱾ ᱟᱨ ᱱᱤᱛᱚᱜ ᱠᱷᱚᱱ ᱱᱚᱰᱮ ᱴᱮᱠᱥᱤ ᱵᱩᱠ ᱦᱩᱭᱩᱜᱼᱟ, ᱤᱱᱟᱹ ᱯᱚᱨᱮ ᱪᱟᱞᱟᱜ ᱦᱩᱭᱩᱜᱼᱟ᱾ ᱛᱚ ᱜᱟᱹᱰᱤ ᱠᱚ ᱧᱟᱢ ᱮᱱᱟ, ᱛᱚ ᱱᱤᱛᱚᱜ ᱪᱟᱞᱟᱜ ᱦᱩᱭᱩᱜ ᱠᱟᱱᱟ ᱚᱠᱟ ᱨᱮᱞᱮ ᱵᱟᱥᱟᱜᱼᱟ ᱚᱸᱰᱮ ᱮᱱᱛᱮᱱ᱾ ᱟᱨ ᱱᱚᱛᱮ ᱨᱮ ᱦᱟᱣᱲᱟ ᱵᱨᱤᱡᱽ᱾ ᱟᱫᱚ ᱧᱤᱫᱟᱹᱭᱮᱱᱟ ᱥᱮ, ᱩᱱᱟᱹᱜ ᱵᱷᱟᱜᱮ ᱴᱷᱤᱠ ᱵᱟᱝ ᱧᱮᱞᱚᱜ ᱠᱟᱱᱟ᱾ ᱥᱟᱺᱜᱤᱧ ᱠᱷᱚᱱ ᱫᱚ ᱟᱹᱰᱤ ᱵᱷᱟᱜᱮ ᱜᱮ ᱧᱮᱞᱚᱜᱼᱟ, ᱢᱮᱱᱠᱷᱟᱱ ᱟᱞᱮ ᱢᱟ ᱚᱱᱟ ᱞᱟᱛᱟᱨ ᱞᱟᱛᱟᱨ ᱛᱮᱜᱮᱞᱮ ᱪᱟᱞᱟᱜ ᱠᱟᱱᱟ, ᱮᱱᱠᱷᱟᱱ ᱪᱮᱫ ᱮᱢ ᱧᱮᱞ ᱫᱟᱲᱮᱭᱟᱜᱼᱟ? ᱟᱨ ᱥᱮᱴᱮᱨ ᱵᱟᱲᱟ ᱠᱟᱛᱮ ᱫᱟᱠᱟ ᱠᱚ ᱡᱚᱢ ᱦᱩᱭᱱᱟ᱾ ᱛᱚ ᱱᱚᱛᱮ ᱨᱮ ᱫᱟᱠᱟ ᱟᱹᱜᱩ ᱟᱠᱟᱫ ᱠᱚ᱾ ᱛᱚ ᱥᱮᱴᱮᱨ ᱛᱚᱨᱟ ᱵᱟᱠᱚ ᱮᱢᱟᱫ ᱞᱮᱭᱟ, ᱥᱮᱴᱮᱨ ᱛᱚᱨᱟ ᱠᱟᱹᱴᱤᱡ ᱯᱮᱯᱟᱨ ᱣᱟᱨᱠ ᱠᱚ ᱦᱩᱭᱱᱟ, ᱨᱮᱡᱤᱥᱴᱨᱮᱥᱚᱱ ᱠᱚ ᱦᱩᱭᱱᱟ᱾ ᱟᱫᱚ ᱢᱟᱲᱟᱝ ᱠᱷᱚᱱ ᱵᱩᱠᱤᱝ ᱦᱩᱭ ᱞᱮᱱ ᱛᱟᱦᱮᱱᱟ, ᱚᱱᱟ ᱪᱤᱠᱟᱹ᱾ ᱛᱚ ᱱᱤᱛᱚᱜ ᱫᱟᱠᱟ ᱠᱚ ᱡᱚᱢ ᱵᱟᱲᱟ ᱠᱟᱛᱮ ᱟᱫᱚ ᱡᱟᱹᱯᱤᱫ ᱦᱩᱭᱩᱜᱼᱟ, ᱟᱹᱰᱤ ᱯᱩᱨᱟᱹ ᱡᱟᱹᱯᱤᱫ ᱦᱤᱡᱩᱜ ᱠᱟᱱ ᱛᱟᱦᱮᱱᱟ᱾ ᱛᱚ ᱪᱚᱞᱚ ᱛᱚᱵᱮ ᱫᱟᱠᱟᱧ ᱡᱚᱢ ᱞᱮᱜᱮ᱾ ᱱᱚᱜᱼᱚᱭ ᱛᱟᱨᱟ ᱪᱟᱵᱟ ᱠᱮᱜᱼᱟᱹᱧ᱾ ᱫᱟᱠᱟ ᱠᱚ ᱡᱚᱢ ᱵᱟᱲᱟ ᱠᱟᱛᱮ ᱦᱮᱡ ᱦᱩᱭᱱᱟ ᱨᱩᱢ ᱛᱮ᱾ ᱟᱨ ᱱᱚᱛᱮ ᱨᱩᱢ, ᱚᱱᱟ ᱫᱚ ᱰᱚᱨᱢᱮᱴᱚᱨᱤ ᱤᱭᱟᱹ ᱠᱟᱱᱟ, ᱢᱟᱱᱮ ᱰᱚᱨᱢᱮᱴᱚᱨᱤ ᱨᱮᱱᱟᱜ ᱨᱩᱢ ᱠᱟᱱᱟ᱾ ᱱᱚᱰᱮ ᱯᱩᱱᱭᱟᱹ, ᱟᱨ ᱦᱟᱱᱛᱮ ᱯᱮᱭᱟ, ᱦᱟᱱᱛᱮ ᱢᱤᱫᱴᱟᱝ, ᱮᱱᱠᱷᱟᱱ ᱢᱤᱫᱴᱮᱡ ᱦᱚᱞ ᱨᱮ ᱟᱴᱴᱤ ᱵᱮᱰ ᱛᱟᱦᱮᱱ ᱠᱟᱱᱟ᱾ ᱛᱚ ᱦᱟᱞᱠᱟ ᱤᱧ ᱫᱮᱠᱷᱟᱣ ᱟᱯᱮ ᱠᱟᱱᱟ ᱧᱮᱞ ᱯᱮ ᱪᱮᱫ ᱞᱮᱠᱟ ᱨᱩᱢ ᱠᱟᱱᱟ ᱱᱚᱝᱠᱟ᱾ ᱟᱨ ᱱᱚᱣᱟ ᱠᱚ ᱤᱜᱱᱳᱨ ᱠᱟᱜ ᱯᱮ, ᱦᱟᱱᱛᱮ ᱵᱟᱞᱠᱚᱱᱤ ᱢᱮᱱᱟᱜᱼᱟ, ᱟᱨ ᱱᱚᱛᱮ ᱱᱚᱣᱟ ᱨᱩᱢ, ᱟᱨ ᱱᱚᱰᱮ ᱵᱟᱨᱭᱟ ᱵᱟᱛᱷᱨᱩᱢ᱾ ᱛᱚ ᱵᱟᱛᱷᱨᱩᱢ ᱦᱚᱸ ᱴᱷᱤᱠ ᱜᱮᱭᱟ᱾ ᱱᱚᱰᱮ ᱤᱫᱤ ᱛᱟᱹᱞᱤᱧᱟᱜ ᱞᱚᱜᱮᱡᱽ ᱟᱨ ᱟᱹᱞᱤᱧᱟᱜ ᱵᱮᱰ, ᱟᱨ ᱱᱚᱰᱮ ᱠᱤᱪᱷᱩ ᱰᱚᱠᱩᱢᱮᱱᱴᱥ ᱠᱚ ᱢᱮᱱᱟᱜ ᱛᱤᱧᱟᱹ ᱟᱨ ᱞᱮᱯᱴᱚᱯ ᱤᱧ ᱟᱹᱜᱩ ᱟᱠᱟᱫᱼᱟ᱾ ᱛᱚ ᱱᱚᱜᱼᱚ ᱱᱚᱝᱠᱟᱱᱟᱜ ᱨᱩᱢ᱾ ᱟᱨ ᱧᱮᱞ ᱠᱮᱜᱼᱟ ᱯᱮ ᱨᱩᱢ ᱪᱮᱫ ᱞᱮᱠᱟ ᱧᱮᱞᱚᱜ ᱠᱟᱱᱟ᱾ ᱵᱟᱥ ᱴᱷᱤᱠ ᱜᱮᱭᱟ᱾ ᱟᱫᱚ ᱱᱤᱛᱚᱜ ᱫᱚ ᱩᱛᱠᱚᱞ ᱵᱷᱚᱵᱚᱱ ᱨᱮ ᱢᱮᱱᱟᱜ ᱞᱮᱭᱟ᱾ ᱩᱛᱠᱚᱞ ᱵᱷᱚᱵᱚᱱ ᱨᱮ ᱢᱟᱲᱟᱝ ᱠᱷᱚᱱ ᱵᱩᱠ ᱦᱩᱭ ᱞᱮᱱᱟ, ᱛᱚ ᱚᱸᱰᱮ ᱨᱮ ᱢᱮᱱᱟᱜ ᱞᱮᱭᱟ᱾ ᱟᱨ ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ᱾ ᱪᱮᱫ ᱞᱮᱠᱟ ᱯᱮ ᱵᱩᱡᱷᱟᱹᱣ ᱠᱮᱜᱼᱟ ᱡᱟᱨᱱᱤ, ᱚᱱᱟ ᱦᱚᱸ ᱞᱟᱹᱭ ᱛᱟᱵᱚᱱ ᱯᱮ ᱠᱚᱢᱮᱱᱴ ᱨᱮ᱾ ᱵᱷᱩᱵᱽᱱᱮᱥᱚᱨ ᱴᱩ ᱦᱟᱣᱲᱟ ᱵᱷᱟᱭᱟ ᱨᱟᱩᱨᱠᱮᱞᱟ᱾ ᱛᱚ ᱴᱷᱤᱠ ᱜᱮᱭᱟ ᱛᱚᱵᱮ, ᱨᱟᱩᱨᱠᱮᱞᱟ ᱦᱟᱸᱜ ᱵᱷᱞᱚᱜ ᱦᱚᱸ ᱟᱹᱰᱤ ᱞᱚᱜᱚᱱ ᱦᱤᱡᱩᱜᱼᱟ᱾ ᱛᱚ ᱚᱱᱟ ᱵᱟᱠᱷᱨᱟ ᱟᱯᱮ ᱪᱮᱫ ᱯᱮ ᱪᱤᱠᱟᱹᱭᱟ? ᱵᱟᱝᱟ, ᱟᱯᱮ ᱢᱤᱫᱴᱮᱱ ᱠᱟᱹᱢᱤ ᱢᱮᱱᱟᱜ ᱛᱟᱯᱮᱭᱟ᱾ ᱛᱚ ᱤᱧᱟᱹᱜ ᱪᱮᱱᱮᱞ ᱥᱟᱵᱥᱠᱨᱟᱭᱤᱵ ᱛᱟᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ᱾ ᱥᱟᱱᱟᱢ ᱠᱚ ᱤᱧ ᱯᱟᱥᱴᱟ ᱠᱷᱚᱱ ᱜᱚᱰ ᱟᱨ ᱡᱚᱦᱟᱨ, ᱥᱟᱹᱜᱩᱱ ᱧᱤᱫᱟᱹ᱾